ᱰᱟᱞᱟᱭ ᱰᱟᱞᱟᱭ᱾ ᱚᱱᱚᱞᱤᱭᱟᱹ ᱜᱟᱶᱛᱟ ᱠᱷᱮᱨᱣᱟᱞ ᱥᱟᱶᱛᱟᱭ ᱥᱮᱵᱟᱭ ᱥᱟᱶᱮᱱ ᱰᱟᱹᱨᱮ ᱵᱟᱭ ᱰᱟᱞᱟᱭ ᱰᱟᱞᱟᱭ᱾ ᱥᱟᱶᱮᱱ ᱰᱟᱹᱨᱮ ᱵᱟᱭ ᱰᱟᱞᱟᱭ ᱰᱟᱞᱟᱭ᱾ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱡᱷᱟᱲᱜᱨᱟᱢ ᱨᱮ All India Santali Writers Association ᱨᱮᱱᱟᱜ ᱠᱩᱨᱩᱢᱩᱴᱩ ᱛᱮ 34 ᱟᱱᱟᱜ ᱥᱮᱨᱢᱟ ᱯᱩᱨᱟᱹᱣ ᱵᱷᱟᱨᱚᱛ ᱡᱟᱠᱟᱛ ᱥᱟᱱᱛᱟᱲᱤ ᱥᱟᱶᱦᱮᱫ ᱥᱮᱢᱞᱮᱫ ᱦᱩᱭ ᱥᱟᱹᱛ ᱮᱱᱟ᱾ ᱵᱟᱝᱢᱟ ᱵᱟᱲᱟᱭ ᱧᱟᱢ ᱟᱠᱟᱱᱟ, ᱪᱟᱞᱟᱣᱮᱱ 30 ᱮᱯᱨᱤᱞ ᱟᱨ 1 ᱢᱮ ᱦᱤᱞᱳᱜ ᱱᱚᱣᱟ ᱥᱮᱢᱞᱮᱫ ᱫᱚ ᱦᱩᱭ ᱥᱟᱹᱛ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱞᱮᱠᱟᱛᱮ ᱱᱚᱣᱟ ᱥᱮᱢᱞᱮᱫ ᱥᱟᱹᱠᱷᱤ ᱥᱚᱵᱷᱟᱭ ᱞᱟᱹᱜᱤᱫ ᱛᱮ ᱥᱩᱨ ᱥᱟᱺᱜᱤᱧ ᱠᱷᱚᱱ ᱟᱹᱰᱤ ᱟᱭᱢᱟ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱚᱨᱚᱫᱤᱭᱟᱹ ᱟᱨ ᱞᱟᱠᱪᱟᱨ ᱫᱚᱨᱚᱫᱤᱭᱟᱹ ᱜᱚᱢᱠᱮ ᱠᱚᱦᱚᱸ ᱥᱚᱦᱚᱨ ᱥᱮᱴᱮᱨ ᱠᱟᱛᱮ ᱠᱚ ᱥᱟᱹᱠᱷᱤ ᱥᱚᱵᱷᱟ ᱟᱠᱟᱫᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱠᱚ ᱤᱫᱤ ᱠᱟᱛᱮ ᱫᱮᱞᱟᱝ ᱟᱨᱦᱚᱸ ᱡᱟᱹᱥᱛᱤ ᱧᱚᱜ ᱵᱟᱲᱟᱭ ᱞᱟᱹᱜᱤᱫ ᱛᱮ ᱡᱷᱟᱲᱜᱨᱟᱢ ᱠᱷᱚᱱ ᱢᱚᱱᱰᱚᱞ ᱥᱚᱨᱮᱱᱟᱜ ᱨᱤᱯᱳᱨᱴ ᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧ ᱫᱚ ᱴᱷᱤᱠ 7, 8 ᱪᱟᱱᱟᱪ ᱨᱮ ᱯᱟᱲᱦᱟᱜ ᱚᱠᱛᱚ ᱥᱟᱶᱦᱮᱫ ᱛᱩᱞᱩᱡ ᱩᱯᱨᱩᱢ ᱦᱩᱭᱟ᱾ ᱩᱱ ᱵᱮᱲᱟ ᱚᱲᱟᱜ ᱠᱚᱨᱮ ᱜᱮ ᱯᱚᱛᱨᱤᱠᱟ ᱦᱤᱡᱩᱜ ᱠᱟᱱ ᱛᱟᱦᱮᱸᱫ᱾ ᱟᱫᱚ ᱩᱱ ᱥᱚᱢᱚᱭ ᱚᱱᱟ ᱯᱚᱛᱨᱤᱠᱟ ᱠᱚ ᱯᱟᱲᱦᱟᱣ ᱵᱟᱲᱟ ᱦᱩᱭᱟ, ᱚᱱᱟᱛᱮ ᱨᱟᱹᱥᱠᱟᱹ ᱦᱚᱸ ᱦᱮᱡ ᱟᱠᱟᱱᱟ᱾ ᱡᱟᱦᱟᱸ ᱫᱚ ᱩᱱ ᱫᱟᱫᱟ ᱛᱟᱠᱚ ᱠᱚ ᱛᱟᱦᱮᱸ ᱠᱟᱱᱟ, ᱩᱱᱠᱩ ᱥᱟᱶᱛᱮ ᱟᱭᱢᱟ ᱟᱭᱢᱟ ᱯᱚᱨᱚᱵᱽ ᱠᱚᱨᱮ ᱠᱷᱚᱱᱟᱜ, ᱯᱟᱛᱟ ᱠᱚᱨᱮ ᱱᱚᱝᱠᱟ ᱠᱷᱚᱱᱟᱜ ᱯᱚᱛᱨᱤᱠᱟ ᱟᱹᱜᱩᱭᱮᱫ ᱠᱚ ᱛᱟᱦᱮᱱᱟ᱾ ᱢᱮᱱᱠᱷᱟᱱ ᱚᱞ ᱛᱚᱞ ᱫᱚ ᱤᱧ ᱡᱚᱠᱷᱚᱱ ᱠᱚᱞᱮᱡᱽ ᱨᱤᱧ ᱯᱟᱲᱦᱟᱜ ᱠᱟᱱ ᱛᱟᱦᱮᱸᱫ, ᱤᱱᱟᱹ ᱵᱮᱲᱟ ᱤᱧᱟᱹᱜ ᱮᱛᱚᱦᱚᱵ ᱚᱞ ᱫᱚ, ᱤᱧᱟᱹᱜ ᱯᱳᱭᱞᱳ ᱚᱱᱚᱬᱦᱮ ᱚᱞ ᱫᱚ ᱛᱟᱦᱮᱸ ᱠᱟᱱᱟ, ᱡᱟᱦᱟᱸ ᱯᱳᱭᱞᱳ ᱤᱧᱟᱹᱜ ᱚᱱᱚᱬᱦᱮ ᱵᱮᱲᱟ, ᱡᱟᱦᱟᱸ ᱫᱚ ᱢᱟᱱᱚᱛᱟᱱ ᱠᱷᱮᱨᱣᱟᱲ ᱥᱚᱨᱮᱱ ᱜᱚᱢᱠᱮ ᱮᱵᱷᱮᱱ ᱥᱟᱠᱣᱟ ᱯᱚᱛᱨᱤᱠᱟ ᱛᱟᱞᱟᱛᱮ ᱤᱧᱟᱹᱜ ᱚᱞ ᱪᱷᱟᱯᱟ ᱩᱪᱷᱟᱹᱱ ᱞᱮᱱᱟ ᱥᱮ ᱯᱳᱭᱞᱳ ᱟᱛᱨᱮ᱾ ᱚᱱᱟᱛᱮ ᱱᱚᱣᱟ ᱟᱠᱷᱲᱟ ᱨᱮ ᱧᱟᱢ ᱠᱷᱟᱹᱛᱤᱨ ᱠᱷᱮᱨᱣᱟᱲ ᱥᱚᱨᱮᱱ ᱜᱚᱢᱠᱮ ᱦᱚᱸ ᱢᱟᱱᱚᱛ ᱜᱩᱱ ᱢᱟᱱᱟᱣ ᱢᱟᱱᱚᱛ ᱡᱚᱦᱟᱨᱤᱧ ᱪᱟᱞᱟᱭᱟ᱾ ᱚᱱᱠᱟᱜᱮ ᱤᱱᱟᱹ ᱛᱟᱭᱚᱢ ᱛᱟᱭᱚᱢ ᱚᱞ ᱤᱫᱤ, ᱱᱤᱛᱚᱜ ᱯᱟᱛᱷᱟᱢ ᱠᱚᱨᱮᱧ ᱚᱞᱮᱜᱼᱟ᱾ ᱵᱷᱟᱵᱽᱱᱟ, ᱡᱤᱣᱤ, ᱥᱤᱞᱤ, ᱠᱷᱮᱨᱣᱟᱞ ᱢᱤᱞ, ᱱᱚᱝᱠᱟᱱ ᱯᱚᱛᱨᱤᱠᱟ ᱠᱚᱨᱮ ᱦᱚᱸ ᱱᱤᱛ ᱫᱚᱧ ᱚᱞ ᱤᱫᱤᱭᱮᱫ ᱜᱮᱭᱟ᱾ ᱟᱨ ᱵᱤᱥᱮᱥ ᱠᱚᱨᱮ ᱤᱧ ᱦᱩᱰᱤᱧ ᱠᱟᱹᱦᱱᱤ ᱫᱚᱧ ᱚᱞᱟ ᱥᱩᱱᱤᱞ ᱠᱩᱢᱟᱨ ᱴᱩᱰᱩ ᱧᱩᱛᱩᱢ ᱛᱮ, ᱵᱟᱦᱱᱟ ᱧᱩᱛᱩᱢ ᱛᱮ᱾ ᱟᱨ ᱩᱫᱽᱜᱟᱹᱣ ᱞᱮᱠᱟ ᱛᱮᱫᱚᱧ ᱞᱟᱹᱭᱟ, ᱡᱚᱠᱷᱚᱱ ᱟᱞᱮ ᱡᱟᱢᱵᱚᱱᱤ ᱵᱞᱚᱠ, ᱡᱟᱦᱟᱸ ᱫᱚ ᱡᱷᱟᱲᱜᱨᱟᱢ ᱡᱮᱞᱟ ᱨᱮᱱᱟᱜ, ᱩᱱ ᱥᱚᱢᱚᱭ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱟᱠᱷᱲᱟ ᱨᱮ ᱤᱧ ᱢᱤᱫᱴᱟᱝ ᱛᱤᱞᱠᱟᱹ ᱢᱟᱹᱡᱷᱤ ᱩᱱᱩᱭᱦᱟᱹᱨ ᱥᱤᱨᱯᱟᱹ ᱠᱚ ᱪᱟᱞ ᱟᱹᱫᱤᱧ ᱛᱟᱦᱮᱸᱱᱟ, ᱡᱟᱦᱟᱸ ᱫᱚ ᱪᱟᱞ ᱟᱹᱫᱤᱧ ᱛᱟᱦᱮᱸᱱ ᱟᱵᱚᱨᱮᱱ ᱧᱩᱢᱩᱨᱩᱢ ᱚᱱᱚᱞᱤᱭᱟᱹ ᱢᱟᱱᱚᱛᱟᱱ ᱛᱤᱡᱚᱯᱚᱫᱚ ᱦᱟᱸᱥᱫᱟ ᱜᱚᱢᱠᱮ᱾ ᱩᱱᱤ ᱜᱚᱢᱠᱮ ᱥᱟᱶ ᱚᱱᱟ ᱟᱠᱷᱲᱟ ᱨᱮ ᱧᱟᱯᱟᱢ ᱯᱚᱨᱮ ᱩᱱᱤ ᱛᱩᱞᱩᱡ ᱩᱯᱨᱩᱢ ᱦᱩᱭᱱᱟ᱾ ᱛᱚ ᱤᱱᱟᱹ ᱯᱚᱨᱮ ᱯᱚᱨᱮ ᱩᱱᱤ ᱜᱚᱢᱠᱮ ᱥᱟᱞᱟᱜ ᱱᱚᱣᱟ ᱚᱞ ᱵᱤᱞ ᱤᱫᱤ ᱠᱟᱛᱮ ᱡᱳᱜᱟᱡᱳᱜᱽ ᱟᱨ ᱟᱞᱮ ᱥᱩᱨ ᱱᱟᱠᱷᱟ ᱨᱮ ᱛᱟᱦᱮᱸᱱ ᱠᱷᱟᱹᱛᱤᱨ ᱟᱫᱚ ᱱᱚᱣᱟ ᱚᱞ ᱪᱚᱞ ᱚᱠᱛᱚ ᱨᱮ ᱩᱱᱤ ᱥᱩᱨ ᱨᱮ ᱧᱟᱢ ᱦᱩᱭ ᱠᱟᱱᱟ, ᱡᱟᱨ ᱡᱚᱱᱱᱚ ᱟᱹᱰᱤ ᱜᱚᱨᱚᱵᱽ ᱟᱨ ᱨᱟᱹᱥᱠᱟᱹ᱾ ᱥᱟᱶᱦᱮᱫ ᱯᱟᱹᱨᱤᱥ ᱨᱮ ᱯᱟᱹᱨᱥᱤ ᱨᱮᱱᱟᱜ ᱥᱟᱨ, ᱚᱱᱟ ᱠᱚ ᱯᱟᱲᱦᱟᱣ ᱦᱩᱭᱩᱜ ᱛᱟᱠᱚᱣᱟ᱾ ᱵᱟᱝ ᱯᱟᱲᱦᱟᱣ ᱞᱮᱱᱠᱷᱟᱱ ᱠᱤᱱᱛᱩ ᱢᱤᱫᱴᱟᱝ ᱠᱚᱢᱯᱞᱤᱴ ᱢᱤᱫᱴᱟᱝ ᱡᱟᱦᱟᱸ ᱠᱚᱱᱥᱮᱯᱴ ᱵᱟᱢ ᱟᱹᱜᱩ ᱫᱟᱲᱮᱭᱟᱜᱼᱟ᱾ ᱠᱷᱟᱹᱞᱤᱢ ᱵᱷᱤᱸᱫᱟᱹᱲ ᱵᱟᱲᱟᱜᱼᱟ, ᱚᱱᱚᱬᱦᱮ ᱚᱞ ᱞᱟᱹᱜᱤᱫ ᱛᱮᱢ ᱵᱷᱤᱸᱫᱟᱹᱲ ᱵᱟᱲᱟᱜᱼᱟ, ᱢᱤᱫᱴᱟᱝ ᱵᱷᱟᱜᱮ ᱚᱱᱚᱬᱦᱮ ᱫᱚ ᱵᱟᱭ ᱛᱤᱸᱜᱩ ᱨᱟᱠᱟᱵ ᱫᱟᱲᱮᱭᱟᱜᱼᱟ᱾ ᱦᱮᱸ᱾ ᱜᱚᱢᱠᱮ, ᱱᱚᱣᱟ ᱚᱱᱚᱞᱤᱭᱟᱹ ᱜᱟᱶᱛᱟ ᱡᱟᱦᱟᱸ ᱵᱮᱨᱮᱫ ᱟᱠᱟᱱᱟ, ᱱᱚᱣᱟ ᱤᱫᱤ ᱠᱟᱛᱮ ᱟᱢ ᱫᱟᱹᱭᱠᱟᱹ ᱥᱟᱛᱞᱟᱜ ᱞᱟᱹᱭ ᱛᱟᱵᱚᱱ ᱢᱮ, ᱪᱮᱫ ᱮ ᱠᱟᱹᱢᱤᱭᱮᱫᱟ, ᱛᱤᱱᱟᱹᱜ ᱴᱟ ᱟᱢᱟᱜ ᱢᱮᱫ ᱛᱮ? ᱟᱪᱪᱷᱟ, ᱱᱚᱣᱟ ᱛᱚ ᱟᱹᱰᱤ ᱫᱤᱱ ᱨᱮ ᱵᱮᱨᱮᱫ ᱟᱠᱟᱱᱟ᱾ ᱢᱤᱫ ᱵᱟᱨ ᱫᱟᱹᱭᱠᱟᱹ ᱮᱢ ᱛᱟᱵᱚᱱ ᱢᱮ᱾ ᱟᱹᱰᱤ ᱫᱤᱱ ᱨᱮ ᱵᱮᱨᱮᱫ ᱟᱠᱟᱱᱟ, ᱮᱵᱚᱝ ᱱᱚᱣᱟ ᱱᱤᱥᱪᱳᱭ ᱩᱱ ᱥᱚᱢᱚᱭ ᱨᱮ ᱚᱱᱟ ᱵᱮᱨᱮᱫ ᱛᱟᱭᱚᱢ ᱨᱮ ᱱᱤᱥᱪᱳᱭ ᱠᱤᱪᱷᱩ ᱠᱟᱨᱚᱱ ᱠᱚ ᱛᱟᱦᱮᱸ ᱠᱟᱱᱟ ᱟᱨᱠᱤ᱾ ᱛᱚ ᱱᱤᱛᱚᱜ ᱤᱧ ᱧᱮᱞ ᱮᱫᱟ ᱛᱚ, ᱱᱚᱣᱟ ᱢᱟᱱᱮ ᱚᱱᱚᱞᱤᱭᱟᱹ ᱜᱟᱶᱛᱟ ᱯᱟᱦᱴᱟ ᱠᱷᱚᱱᱟᱜ ᱵᱤᱵᱷᱤᱱᱱᱚ ᱯᱨᱳᱜᱨᱟᱢ ᱠᱚ ᱦᱩᱭᱩᱜ ᱠᱟᱱᱟ, ᱡᱟᱛᱮ ᱚᱱᱚᱲᱦᱤᱭᱟᱹ ᱠᱚᱠᱚ ᱢᱤᱫ ᱫᱟᱲᱮᱭᱟᱜ ᱢᱟ, ᱢᱤᱫ ᱠᱟᱛᱮ ᱟᱠᱚ ᱢᱚᱫᱽᱫᱷᱮ ᱨᱮ ᱢᱤᱫᱴᱟᱝ ᱢᱚᱱᱮ ᱨᱮᱱᱟᱜ ᱢᱮᱞ ᱵᱚᱱᱫᱷᱚᱱ, ᱚᱸᱰᱮ ᱥᱤᱱᱤᱭᱟᱨ ᱚᱱᱚᱞᱤᱭᱟᱹ, ᱱᱟᱣᱟᱱ ᱚᱱᱚᱞᱤᱭᱟᱹ ᱠᱚᱣᱟᱜ ᱢᱤᱫᱴᱟᱝ ᱢᱮᱞ ᱵᱚᱱᱫᱷᱚᱱ, ᱩᱱᱠᱩ ᱧᱮᱞᱛᱮ ᱟᱨᱚ ᱱᱟᱣᱟᱱ ᱠᱚ ᱡᱟᱦᱟᱸᱭ ᱠᱚ ᱦᱤᱡᱩᱜ ᱠᱟᱱᱟ, ᱩᱱᱠᱩ ᱧᱮᱞᱛᱮ ᱟᱨᱚ ᱩᱱᱠᱩ ᱠᱚ ᱩᱫᱽᱜᱟᱹᱣ ᱠᱚ ᱧᱟᱢᱟ᱾ ᱦᱮᱸ, ᱚᱱᱟ ᱵᱮᱜᱚᱨ ᱯᱩᱛᱷᱤ ᱠᱚᱦᱚᱸ ᱧᱮᱞᱚᱜ ᱠᱟᱱᱟ ᱩᱥᱛᱟᱹᱭ ᱩᱪᱷᱟᱹᱱᱚᱜ ᱠᱟᱱᱟ, ᱱᱚᱜᱼᱚ ᱱᱚᱝᱠᱟᱱ ᱦᱮᱞᱢᱮᱞ ᱦᱩᱭᱩᱜ ᱠᱟᱱ ᱦᱚᱛᱮᱡ ᱛᱮ ᱚᱱᱚᱲᱦᱤᱭᱟᱹ ᱠᱚ ᱢᱤᱫᱴᱟᱝ ᱩᱫᱽᱜᱟᱹᱣ ᱠᱚ ᱧᱟᱢ ᱮᱫᱟ᱾ ᱦᱮᱸ, ᱱᱚᱜᱼᱚ ᱱᱚᱝᱠᱟ ᱢᱤᱫᱴᱟᱝ ᱱᱚᱣᱟ ᱚᱱᱚᱞᱤᱭᱟᱹ ᱜᱟᱶᱛᱟ ᱫᱚ ᱢᱤᱫᱴᱟᱝ ᱯᱟᱹᱨᱥᱤ ᱦᱩᱞᱜᱟᱹᱨᱤᱭᱟᱹᱣᱟᱜ ᱢᱤᱫᱴᱟᱝ ᱠᱟᱹᱢᱤᱭᱮᱫᱟ᱾ ᱥᱟᱱᱛᱟᱲ ᱯᱟᱹᱨᱥᱤ ᱡᱮᱣᱮᱫ ᱠᱟᱜ, ᱥᱟᱱᱛᱟᱲ ᱥᱟᱶᱦᱮᱫ ᱡᱮᱣᱮᱫ ᱠᱟᱜ ᱨᱮᱱᱟᱜ ᱠᱟᱹᱢᱤ ᱨᱮ ᱢᱮᱱᱟᱭᱟ ᱤᱧᱟᱹᱜ ᱢᱮᱫ ᱛᱮ ᱱᱚᱝᱠᱟ᱾ ᱟᱨ ᱚᱸᱰᱮ ᱥᱮᱱ ᱠᱟᱛᱮ ᱦᱟᱦᱟᱝᱠᱟᱨ ᱚᱛ ᱢᱮᱱᱫᱚ ᱢᱚᱨᱩᱵᱷᱩᱢᱤ ᱨᱮ ᱢᱮᱨᱚᱢᱮ ᱜᱩᱯᱤ ᱟᱠᱟᱫ ᱠᱚᱣᱟ᱾ ᱚᱱᱟᱜᱮ ᱱᱚᱣᱟ ᱠᱟᱹᱦᱱᱤ ᱨᱮᱭᱟᱜ ᱡᱟᱭᱛᱮᱫ ᱫᱚ᱾ ᱟᱨ ᱯᱟᱲᱦᱟᱣ ᱞᱮᱠᱷᱟᱱ ᱟᱨᱦᱚᱸ ᱢᱚᱱᱮ ᱡᱤᱣᱤ ᱨᱩᱢᱩᱧ ᱜᱚᱫᱚᱜᱼᱟ, ᱢᱚᱱᱮ ᱢᱚᱱᱮᱛᱮ ᱢᱮᱫ ᱫᱟᱜ ᱵᱟᱭ ᱥᱟᱢᱵᱲᱟᱣᱟ, ᱨᱟᱜ ᱚᱰᱚᱠᱚᱜᱼᱟ᱾ ᱚᱱᱠᱟᱱ ᱠᱟᱹᱦᱱᱤ ᱠᱟᱱᱟ ᱱᱚᱣᱟ ᱢᱮᱨᱚᱢ ᱜᱩᱯᱤ ᱫᱤᱱ᱾ ᱛᱚ ᱡᱚᱛᱚ ᱠᱚᱜᱮ ᱱᱚᱣᱟ ᱵᱩᱲᱦᱤ ᱵᱚ ᱯᱟᱲᱦᱟᱣ ᱞᱮᱠᱷᱟᱱ ᱟᱨᱦᱚᱸ ᱱᱚᱣᱟ ᱨᱮᱭᱟᱜ ᱜᱟᱵᱮ ᱠᱟᱛᱷᱟ ᱵᱚ ᱵᱟᱲᱟᱭ ᱫᱟᱲᱮᱭᱟᱜᱼᱟ᱾ ᱛᱚ ᱟᱫᱚ ᱡᱟᱹᱥᱛᱤ ᱵᱟᱹᱧ ᱢᱮᱱᱟ, ᱚᱠᱛᱚ ᱠᱷᱟᱴᱚ ᱜᱮᱠᱚ ᱮᱢ ᱟᱠᱟᱫ ᱞᱤᱧᱟ᱾ ᱡᱚᱛᱚ ᱠᱚᱜᱮ ᱡᱚᱦᱟᱨ᱾ ᱚᱱᱚᱞᱤᱭᱟᱹ ᱜᱟᱶᱛᱟ ᱠᱷᱮᱨᱣᱟᱞ ᱥᱟᱶᱛᱟᱭ ᱥᱮᱵᱟᱭ ᱥᱟᱶᱮ ᱱᱮᱰᱟᱹᱨᱮ ᱵᱟᱭ ᱫᱟᱞᱟᱭ ᱫᱟᱞᱟᱭ, ᱥᱟᱶᱮ ᱱᱮᱰᱟᱹᱨᱮ ᱵᱟᱭ ᱫᱟᱞᱟᱭ ᱫᱟᱞᱟᱭ᱾ ᱰᱟᱹᱨ ᱯᱮᱨᱮᱡᱚᱜᱼᱟᱭ ᱢᱚᱡᱽ ᱜᱮ ᱵᱟᱦᱟ ᱥᱟᱲᱮᱢ ᱦᱤᱸᱥᱤ ᱦᱚᱭ ᱛᱮ ᱥᱚᱫᱚᱜ ᱜᱚᱴᱟ ᱚᱴᱟᱝᱮᱱ, ᱦᱤᱸᱥᱤ ᱦᱚᱭ ᱛᱮ ᱥᱚᱫᱚᱜ ᱜᱚᱴᱟ ᱚᱴᱟᱝᱮᱱ᱾ ᱚᱱᱚᱞᱤᱭᱟᱹ ᱯᱤᱯᱤᱲᱤ ᱡᱟᱝ ᱥᱟᱶᱦᱮᱫ ᱨᱟᱥᱟᱭ ᱪᱮᱯᱮ, ᱚᱱᱚᱞ ᱚᱱᱚᱬᱦᱮ ᱵᱟᱭ ᱪᱚᱪᱮᱨᱮ, ᱚᱱᱚᱞ ᱚᱱᱚᱬᱦᱮ ᱵᱟᱭ ᱪᱚᱪᱮᱨᱮ᱾ ᱜᱚᱴᱟ ᱫᱷᱟᱹᱨᱛᱤ ᱟᱥᱮ ᱥᱟᱶᱦᱮᱫ ᱨᱮᱱᱟᱜ ᱤᱛᱟᱹ ᱞᱮᱜᱮᱡ ᱞᱮᱜᱮᱡᱚᱜᱼᱟᱭ ᱛᱤᱱᱟᱹᱜ ᱨᱟᱹᱥᱠᱟᱹ, ᱞᱮᱜᱮᱡ ᱞᱮᱜᱮᱡᱚᱜᱼᱟᱭ ᱛᱤᱱᱟᱹᱜ ᱨᱟᱹᱥᱠᱟᱹ᱾ ᱚᱱᱚᱞᱤᱭᱟᱹ ᱜᱟᱶᱛᱟ ᱥᱟᱶᱦᱮᱫ ᱢᱟᱞᱟᱢ ᱜᱟᱞᱟᱝ, ᱥᱟᱶᱦᱮᱫ ᱵᱟᱜᱟᱱ ᱨᱮ ᱩᱠᱩ ᱫᱟᱱᱟᱝ, ᱥᱟᱶᱦᱮᱫ ᱵᱟᱜᱟᱱ ᱨᱮ ᱩᱠᱩ ᱫᱟᱱᱟᱝ᱾ ᱥᱟᱶᱦᱮᱫ ᱰᱟᱹᱨᱮ ᱟᱢ ᱫᱚ ᱨᱟᱹᱥᱠᱟᱹ ᱜᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ᱾ ᱯᱷᱟᱹᱜᱩᱱᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ᱾